ᱦᱟᱭ, ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱨ ᱱᱚᱜᱼᱚᱭ ᱢᱟ ᱚᱥᱩᱥᱛᱷᱚ ᱜᱮᱭᱟᱭ ᱠᱟᱹᱴᱤᱡ, ᱠᱟᱹᱴᱤᱡ ᱨᱩᱣᱟᱹᱜ ᱠᱟᱱᱟ᱾ ᱛᱚ ᱡᱟᱜᱮ ᱛᱮᱦᱮᱧ ᱫᱚ ᱡᱟᱹᱥᱛᱤ ᱠᱟᱛᱷᱟ ᱵᱟᱹᱧ ᱞᱟᱹᱭᱟ, ᱛᱮᱦᱮᱧᱟᱜ ᱵᱷᱞᱚᱜ ᱟᱯᱮ ᱚᱵᱚᱥᱥᱳᱭ ᱧᱮᱞ ᱯᱩᱨᱟᱹᱣ ᱯᱮ᱾ ᱟᱨ ᱪᱮᱫ ᱠᱚ ᱞᱟᱹᱭᱟ, ᱛᱷᱟᱢᱵᱱᱮᱞ ᱨᱮ ᱧᱮᱞ ᱠᱟᱛᱮ ᱯᱮ ᱵᱩᱡᱽ ᱫᱟᱲᱮᱭᱟᱜ ᱠᱟᱱ ᱜᱮᱭᱟ ᱡᱮ ᱪᱮᱫ ᱪᱤᱠᱟᱹᱜ ᱠᱟᱱᱟ ᱟᱨᱠᱤ, ᱪᱮᱫ ᱪᱤᱠᱟᱹᱧ ᱪᱟᱞᱟᱜ ᱠᱟᱱᱟ᱾ ᱛᱚ ᱱᱚᱣᱟ ᱤᱧᱟᱹᱜ ᱯᱷᱟᱨᱥᱴ ᱴᱟᱭᱤᱢ ᱠᱟᱱ ᱛᱤᱧᱟᱹ ᱟᱨ ᱟᱹᱰᱤ ᱮᱠᱥᱟᱭᱴᱮᱰ ᱢᱤᱱᱟᱹᱧᱟ᱾ ᱢᱟ ᱠᱟᱹᱴᱤᱡ ᱡᱟᱦᱟᱱᱟᱜ᱾ ᱪᱮᱫ ᱟᱫᱚᱧ ᱞᱟᱹᱭᱟ? ᱟᱢ ᱡᱟᱦᱟᱸ ᱛᱮᱦᱮᱧ ᱠᱟᱹᱢᱤ ᱦᱚᱨᱟᱢ ᱪᱟᱞᱟᱜ ᱞᱟᱹᱜᱤᱫ, ᱚᱱᱟ ᱱᱟᱯᱟᱭ ᱠᱚᱜ ᱛᱟᱢᱟ ᱟᱨ ᱡᱚᱛᱚ ᱦᱚᱲ ᱠᱚ ᱱᱟᱯᱟᱭᱚᱜ ᱛᱟᱢᱟ, ᱱᱚᱣᱟ ᱜᱮ ᱡᱮᱢᱚᱱ ᱠᱚ ᱟᱥᱤᱥᱟᱢ ᱢᱟ, ᱱᱤᱭᱟᱹ ᱜᱮ ᱤᱧ ᱢᱮᱱ ᱠᱟᱱᱟ᱾ ᱛᱚ ᱴᱷᱤᱠ ᱜᱮᱭᱟ, ᱛᱟᱦᱞᱮ ᱪᱚᱞᱚ, ᱠᱚᱱᱴᱤᱱᱤᱭᱩ ᱨᱮ ᱛᱟᱦᱮᱱ ᱯᱮ᱾ ᱦᱮᱡ ᱠᱟᱱᱟᱭ᱾ ᱮᱭ, ᱦᱮᱞᱳ᱾ ᱱᱩᱭ ᱯᱨᱚᱪᱚᱱᱰᱚ ᱴᱮᱱᱥᱚᱱ ᱨᱮ ᱢᱮᱱᱟᱭᱟ᱾ ᱟᱨ ᱩᱭ ᱟᱞᱮ ᱨᱮᱱ ᱢᱟᱹᱭ ᱵᱟᱹᱵᱩ ᱛᱟᱞᱮ᱾ ᱚ᱾ ᱦᱟᱭ᱾ ᱳᱭ ᱠᱩᱴᱞᱩ᱾ ᱟᱨ ᱪᱮᱫ ᱠᱚ ᱞᱟᱹᱭᱟ, ᱱᱚᱜᱼᱚᱭ ᱡᱚᱢ ᱠᱚ ᱫᱩᱲᱩᱵ ᱠᱟᱱᱟ ᱠᱚ᱾ ᱟᱨ ᱦᱟᱱᱮ ᱨᱮ ᱢᱤᱫ ᱦᱚᱲ ᱯᱮ ᱧᱮᱞᱮ ᱠᱟᱱ ᱜᱮᱭᱟ, ᱱᱟᱣᱟ ᱦᱚᱲ᱾ ᱞᱟᱦᱟ ᱛᱮᱯᱮ ᱧᱮᱞ ᱵᱟᱲᱟ ᱟᱠᱟᱫᱮᱭᱟ ᱚᱵᱚᱥᱥᱚ᱾ ᱴᱷᱤᱠ ᱜᱮᱭᱟ, ᱪᱚᱞᱚ, ᱟᱞᱮ ᱫᱚ ᱛᱟᱲᱟᱛᱟᱲᱤ ᱞᱮ ᱡᱚᱢ ᱞᱮᱜᱮ ᱞᱮ᱾ ᱱᱚᱜᱼᱚᱭ ᱪᱮᱫ ᱞᱮ ᱡᱚᱢ ᱮᱫᱟ, ᱱᱚᱜᱼᱚᱭ᱾ ᱦᱮᱸ? ᱚᱛᱷᱚᱪᱚ ᱡᱚᱞᱮᱱᱤ ᱟᱨᱠᱤ, ᱱᱚᱨᱢᱟᱞ ᱡᱚᱞ᱾ ᱛᱟᱦᱞᱮ ᱤᱭᱟᱹ, ᱪᱮᱫ ᱠᱚ ᱢᱮᱱᱟ, ᱦᱟᱞᱠᱟ ᱦᱟᱞᱠᱟ ᱵᱳᱫᱷᱚᱭ ᱴᱮᱱ ᱯᱷᱮᱱ ᱠᱤᱪᱷᱩ ᱤᱭᱟᱹ ᱠᱟᱱ ᱛᱟᱭᱟ᱾ ᱦᱮᱸᱥᱮ? ᱦᱮᱸ, ᱢᱮᱛᱟ ᱫᱮᱭᱟᱹᱧ, ᱟᱡ ᱜᱮ ᱥᱩᱴᱤᱝ ᱥᱩᱴᱤᱝᱚᱜ ᱠᱟᱱᱟᱭ ᱟᱨ ᱟᱡ ᱜᱮ ᱟᱪᱪᱷᱟ, ᱢᱤᱫᱴᱟᱝ ᱠᱟᱛᱷᱟᱧ ᱞᱟᱹᱭᱟ? ᱤᱧ ᱢᱟ ᱪᱮᱫ ᱤᱧ ᱢᱮᱛᱟᱭᱟ, ᱞᱟᱹᱭ ᱢᱮᱥᱮ? ᱟᱢ ᱩᱱ ᱥᱚᱸᱜᱮᱢ ᱯᱷᱳᱱ ᱠᱮᱭᱟ᱾ ᱥᱚᱸᱜᱮ ᱯᱷᱳᱱ ᱫᱚ ᱢᱟ, ᱤᱧ ᱜᱚᱜᱚ ᱪᱟᱞᱟᱜ ᱮ ᱢᱤᱛᱟᱹᱧ ᱠᱟᱱᱟ᱾ ᱤᱭᱟᱹ ᱨᱮ ᱢᱤᱫᱴᱟᱝ ᱢᱮᱱᱟᱭᱟ᱾ ᱛᱟᱦᱞᱮ ᱞᱮ ᱧᱮᱧᱟᱢ ᱫᱟ ᱱᱚᱣᱟ ᱫᱚ, ᱦᱮᱸ ᱵᱟᱝ? ᱦᱮᱸ᱾ ᱦᱳᱭ, ᱱᱚᱜᱼᱚᱭ ᱧᱮᱞᱮᱫᱼᱟ ᱯᱮ ᱱᱤᱛᱚᱜ ᱛᱷᱚᱵᱲᱟ ᱪᱮᱧᱡᱽ ᱪᱟᱞᱟᱜ ᱠᱟᱱᱟ᱾ ᱛᱷᱚᱵᱲᱟ ᱪᱮᱧᱡᱽ ᱢᱟᱱᱮ ᱮᱠᱫᱚᱢ ᱯᱩᱨᱟᱹ ᱪᱮᱧᱡᱽ ᱪᱟᱵᱟ᱾ ᱪᱮᱫ ᱠᱚ ᱞᱟᱹᱭᱟ, ᱢᱮᱠᱟᱯ ᱨᱮᱱᱟᱜ ᱱᱩᱱᱟᱹᱜ ᱜᱮ ᱯᱟᱣᱟᱨ, ᱢᱟᱱᱮ ᱢᱤᱫᱴᱟᱝ ᱠᱷᱟᱨᱟᱯ ᱢᱮᱫᱦᱟ ᱦᱚᱸ ᱟᱹᱰᱤ ᱪᱚᱨᱚᱠ ᱮ ᱧᱮᱞ ᱦᱚᱪᱚᱭᱟ᱾ ᱛᱚ ᱤᱧᱟᱹᱜ ᱦᱚᱸ ᱚᱱᱟ ᱚᱵᱚᱥᱛᱷᱟ ᱜᱮ ᱦᱩᱭ ᱠᱟᱱ ᱛᱤᱧᱟᱹ ᱟᱨᱠᱤ᱾ ᱤᱧ ᱥᱚᱪᱚᱨᱟᱪᱚᱨ ᱠᱷᱩᱵ ᱮᱠᱴᱟ ᱵᱟᱹᱧ ᱢᱮᱠᱟᱯᱚᱜ ᱜᱮᱭᱟ, ᱟᱨ ᱤᱧ ᱵᱩᱡᱽ ᱫᱟᱲᱮᱭᱟᱜ ᱠᱟᱱᱟ ᱡᱮ ᱤᱧ ᱪᱮᱫ ᱞᱮᱠᱟᱧ ᱧᱮᱞᱚᱜ ᱠᱟᱱᱟ, ᱠᱟᱨᱚᱱ ᱤᱧ ᱫᱚ ᱛᱤᱥ ᱦᱚᱸ ᱵᱷᱨᱩ ᱦᱚᱸ ᱵᱟᱹᱧ ᱯᱞᱟᱠ ᱠᱟᱜ ᱛᱤᱧᱟᱹ, ᱯᱞᱟᱥ ᱡᱟᱦᱟᱸ ᱵᱷᱨᱩ ᱠᱚ ᱵᱮᱱᱟᱣᱟ ᱛᱤᱥ ᱦᱚᱸ ᱵᱟᱹᱧ ᱵᱮᱱᱟᱣ ᱵᱟᱲᱟ ᱟᱠᱟᱫ ᱛᱤᱧᱟᱹ᱾ ᱛᱚ ᱮᱢᱱᱤ ᱛᱮᱜᱮ ᱜᱟᱹᱰᱤ ᱞᱮᱠᱟ ᱢᱮᱫᱦᱟᱧ ᱧᱮᱞᱮᱫ ᱛᱤᱧᱟᱹ ᱚᱱᱟ ᱵᱷᱨᱩ ᱠᱷᱟᱹᱛᱤᱨ ᱛᱮ᱾ ᱛᱚ ᱡᱟᱜᱮ ᱱᱚᱣᱟ ᱫᱷᱟᱨᱮ ᱫᱟᱫᱟ ᱛᱟᱠᱚ ᱪᱮᱫ ᱞᱟᱭᱤᱴ ᱠᱚᱠᱚ ᱡᱩᱛ ᱵᱟᱲᱟᱭ ᱫᱟᱠᱚ᱾ ᱢᱤᱫᱴᱟᱝ ᱵᱷᱟᱜᱮ ᱠᱟᱹᱢᱤ ᱮᱛᱚᱦᱚᱵ ᱢᱟᱲᱟᱝ ᱟᱵᱚ ᱵᱚᱸᱜᱟ ᱵᱩᱨᱩ ᱵᱚᱱ ᱦᱚᱦᱚ ᱟᱠᱚᱣᱟ᱾ ᱛᱚ ᱚᱱᱟ ᱠᱷᱟᱹᱛᱤᱨ ᱟᱞᱮ ᱦᱚᱸ ᱢᱤᱫᱴᱟᱝ ᱡᱚᱠᱷᱚᱱ ᱵᱷᱟᱜᱮ ᱠᱟᱹᱢᱤ ᱞᱮ ᱮᱛᱚᱦᱚᱵ ᱮᱫᱟ, ᱛᱚ ᱚᱱᱟ ᱦᱚᱛᱮᱡ ᱛᱮ ᱵᱚᱸᱜᱟ ᱵᱩᱨᱩᱭ ᱫᱟᱞᱮ᱾ ᱟᱨ ᱱᱚᱣᱟ ᱡᱟᱦᱟᱸᱭ ᱵᱚᱸᱜᱟ ᱵᱩᱨᱩᱭᱮᱫᱟ, ᱩᱱᱤ ᱫᱚ ᱦᱩᱭᱩᱜ ᱠᱟᱱᱟ ᱤᱧ ᱪᱷᱳᱴᱳ ᱠᱟᱠᱩ ᱦᱚᱯᱚᱱᱴᱟ ᱟᱨᱠᱤ᱾ ᱛᱚ ᱪᱚᱞᱚ ᱫᱤᱫᱤ ᱟᱞᱮ ᱠᱚ ᱟᱛᱮ ᱡᱟᱦᱟᱸ ᱠᱟᱹᱢᱤ ᱮᱛᱚᱦᱚᱵ ᱮᱫᱟ, ᱚᱱᱟ ᱠᱟᱹᱢᱤ ᱛᱤᱱᱟᱹᱜ ᱴᱟ ᱵᱷᱟᱜᱮ ᱵᱷᱟᱵᱮ ᱯᱩᱨᱟᱹᱜ ᱠᱟᱱᱟ, ᱥᱮ ᱯᱚᱨᱚᱵᱚᱨᱛᱤ ᱠᱟᱞ ᱨᱮ ᱱᱚᱣᱟ ᱠᱟᱹᱢᱤ, ᱢᱟᱱᱮ ᱠᱟᱹᱢᱤ ᱠᱷᱚᱱ ᱛᱤᱱᱟᱹᱜ ᱴᱟ ᱥᱟᱠᱥᱮᱥ ᱞᱮ ᱧᱟᱢ ᱮᱫᱟ, ᱚᱱᱟ ᱢᱟ ᱯᱚᱨᱮ ᱛᱮᱜᱮ ᱵᱩᱡᱷᱟᱹᱜᱼᱟ᱾ ᱟᱨ ᱱᱚᱣᱟ ᱵᱷᱞᱚᱜ ᱵᱷᱤᱰᱤᱭᱳ ᱟᱯᱮ ᱢᱟᱱᱮ ᱠᱚᱱᱴᱤᱱᱤᱭᱩ ᱨᱮ ᱛᱟᱦᱮᱱ ᱯᱮ᱾ ᱟᱨ ᱟᱯᱮ ᱴᱷᱮᱱ ᱤᱧ ᱛᱷᱩᱢᱤᱧ ᱠᱷᱚᱡᱚᱜ ᱠᱟᱱᱟ, ᱠᱟᱨᱚᱱ ᱱᱚᱣᱟ ᱡᱮᱦᱮᱛᱩ ᱤᱧᱟᱹᱜ ᱯᱷᱟᱨᱥᱴ ᱵᱷᱤᱰᱤᱭᱳ ᱥᱩᱴ ᱠᱟᱱ ᱛᱤᱧᱟᱹ, ᱯᱳᱭᱞᱳ ᱮᱞᱵᱟᱢ ᱠᱚᱨᱟᱣ ᱦᱩᱭᱩᱜ ᱠᱟᱱᱟ, ᱢᱟᱱᱮ ᱢᱤᱫᱴᱮᱱ ᱥᱮᱨᱮᱧ ᱨᱮᱱᱟᱜ ᱥᱩᱴᱤᱝ ᱦᱩᱭᱩᱜ ᱠᱟᱱᱟ᱾ ᱛᱚ ᱚᱱᱟ ᱠᱷᱟᱹᱛᱤᱨ ᱟᱨ ᱪᱮᱫ ᱠᱚ ᱞᱟᱹᱭᱟ, ᱱᱚᱸᱰᱮ ᱫᱚ ᱵᱟᱱᱟ ᱦᱚᱲ ᱜᱮᱞᱤᱧ ᱱᱟᱣᱟ ᱜᱮᱭᱟ, ᱢᱟᱱᱮ ᱡᱟᱦᱟᱸᱭ ᱦᱤᱨᱳ ᱟᱨᱠᱤ ᱯᱨᱚᱫᱤᱯ ᱫᱟ, ᱯᱨᱚᱫᱤᱯ ᱦᱮᱢᱵᱨᱚᱢ, ᱩᱱᱤ ᱦᱚᱸᱭ ᱱᱟᱣᱟ ᱜᱮᱭᱟ, ᱤᱧ ᱦᱚᱸ᱾ ᱱᱩᱭ ᱯᱨᱚᱫᱤᱯ ᱫᱟ ᱫᱚ ᱛᱚᱵᱩᱣ ᱞᱟᱦᱟ ᱛᱮᱫᱚ ᱢᱤᱫᱴᱟᱝ ᱰᱟᱱᱥ ᱚᱱᱠᱟ ᱪᱮᱱᱮᱞ ᱛᱟᱦᱮᱸ ᱠᱟᱱ ᱛᱟᱠᱚᱣᱟ, ᱛᱚ ᱚᱸᱰᱮ ᱠᱚ ᱰᱟᱱᱥ ᱵᱟᱲᱟᱭᱮᱫ ᱛᱟᱦᱮᱸᱫ᱾ ᱤᱧᱟᱹᱜ ᱫᱚ ᱚᱱᱠᱟ ᱠᱳᱱᱳ ᱠᱤᱪᱷᱩ ᱵᱟᱝ ᱦᱩᱭ ᱵᱟᱲᱟ ᱟᱠᱟᱱᱟ ᱟᱨᱠᱤ᱾ ᱥᱚᱨᱴ ᱵᱷᱤᱰᱤᱭᱳ ᱠᱚ ᱚᱱᱟ ᱢᱟᱛᱚ ᱡᱚᱛᱚ ᱦᱚᱲ ᱜᱮᱠᱚ ᱠᱚᱨᱟᱣ ᱟᱠᱚ, ᱱᱚᱨᱢᱟᱞ ᱦᱚᱲ ᱦᱚᱸᱠᱚ ᱠᱚᱨᱟᱣ ᱟᱠᱚ, ᱚᱱᱟ ᱫᱚ ᱠᱳᱱᱳ ᱩᱱᱟᱹᱜ ᱵᱟᱭ ᱯᱷᱮᱠᱴᱟᱨ ᱮᱫᱟ᱾ ᱛᱚ ᱴᱷᱤᱠ ᱜᱮᱭᱟ, ᱛᱟᱦᱚᱞᱮ ᱪᱚᱞᱚ ᱪᱮᱫ ᱠᱚ ᱦᱩᱭᱩᱜ ᱠᱟᱱᱟ ᱧᱮᱞ ᱤᱫᱤ ᱯᱮ᱾ ᱛᱚ ᱱᱤᱛᱚᱜ ᱫᱚ ᱚᱸᱰᱮ ᱡᱟᱦᱟᱸ ᱟᱹᱛᱩ ᱨᱮᱞᱮ ᱥᱩᱴᱤᱝ ᱠᱮᱫᱟᱞᱮ ᱟᱞᱮ ᱞᱟᱛᱟᱨ ᱠᱩᱞᱦᱤ ᱨᱮ, ᱚᱸᱰᱮ ᱠᱷᱚᱱᱟᱜ ᱱᱤᱛᱚᱜ ᱫᱚᱞᱮ ᱨᱩᱣᱟᱹᱲ ᱠᱟᱱᱟᱞᱮ᱾ ᱦᱮᱸ, ᱤᱧ ᱜᱮ᱾ ᱛᱚ ᱴᱷᱤᱠ ᱜᱮᱭᱟ ᱛᱟᱦᱚᱞᱮ, ᱪᱚᱞᱚ ᱟᱨ ᱳᱭ ᱤᱧ ᱨᱮᱱ ᱢᱮᱠᱟᱯ ᱫᱤᱫᱤ ᱵᱚᱨᱥᱟ ᱫᱤ, ᱵᱤᱥᱴᱤ᱾ ᱳ ᱥᱚᱨᱤ, ᱵᱤᱥᱴᱤ ᱫᱤ᱾ ᱵᱚᱨᱥᱟ, ᱮᱱᱟᱝ ᱠᱷᱚᱱᱤᱧ ᱞᱟᱹᱭᱫᱟ ᱵᱚᱨᱥᱟ ᱫᱤ, ᱵᱚᱨᱥᱟ ᱫᱤ ᱫᱤᱫᱤᱧ ᱢᱮᱛᱟᱭ ᱠᱟᱱᱟ᱾ ᱵᱤᱥᱴᱤ᱾ ᱵᱤᱥᱴᱤ ᱫᱤ ᱱᱩᱭ ᱜᱮ ᱥᱟᱡᱟᱣ ᱠᱟᱫᱤᱧᱟᱭ᱾ ᱛᱚ thank U ᱫᱤ᱾ ᱴᱷᱤᱠ ᱜᱮᱭᱟ ᱛᱟᱦᱚᱞᱮ, ᱪᱚᱞᱚ ᱠᱚᱱᱴᱤᱱᱤᱭᱩ ᱨᱮ ᱛᱟᱦᱮᱱ ᱯᱮ᱾ ᱢᱤᱫᱴᱮᱱ ᱜᱟᱰᱟ ᱫᱷᱟᱨᱮ ᱨᱮᱞᱮ ᱦᱮᱡ ᱠᱟᱱᱟᱞᱮ᱾ ᱟᱨ ᱯᱨᱚᱪᱩᱨ ᱥᱤᱛᱩᱝ ᱠᱟᱱᱟ ᱟᱨ ᱯᱨᱚᱪᱩᱨ ᱠᱚᱥᱴᱚ ᱦᱚᱸᱞᱮ ᱠᱚᱥᱴᱚᱜ ᱠᱟᱱᱟ᱾ ᱟᱨ ᱱᱩᱠᱩ ᱫᱚ ᱦᱩᱭᱩᱜ ᱠᱟᱱᱟ ᱠᱚ ᱡᱚᱛᱚ ᱮᱱᱮᱡ ᱠᱩᱲᱤ ᱜᱤᱫᱽᱨᱟᱹ ᱠᱚ᱾ ᱟᱨ ᱱᱚᱣᱟ ᱫᱷᱟᱨᱮ ᱩᱱᱠᱩ ᱠᱚ ᱫᱟᱫᱟ ᱛᱟᱠᱚ ᱢᱮᱱᱟᱜ ᱠᱚᱣᱟ᱾ ᱟᱨ ᱱᱚᱜᱼᱚᱭ ᱛᱚᱨᱟ ᱜᱟᱰᱟ, ᱟᱹᱰᱤ ᱪᱮᱦᱨᱟ ᱠᱤᱱᱛᱩ ᱜᱟᱰᱟ ᱛᱮ ᱧᱮᱞᱚᱜ ᱠᱟᱱᱟ, ᱠᱟᱨᱚᱱ ᱫᱟᱜ ᱟᱠᱟᱫ ᱛᱟᱦᱮᱸᱫ ᱛᱚ ᱛᱷᱚᱲᱟ ᱛᱷᱚᱲᱟ, ᱛᱚ ᱟᱫᱚ ᱢᱟᱱᱮ ᱵᱷᱤᱭᱩ ᱛᱮᱫ ᱫᱚ ᱟᱹᱰᱤ ᱪᱮᱦᱨᱟ ᱢᱮᱱᱟᱜᱼᱟ᱾ ᱟᱨ ᱯᱨᱚᱪᱩᱨᱤᱧ ᱠᱚᱥᱴᱚᱜ ᱠᱟᱱᱟ ᱟᱨᱠᱤ ᱤᱧ ᱫᱚ, ᱤᱧ ᱮᱠᱞᱟ ᱫᱚ ᱵᱟᱝ, ᱡᱚᱛᱚ ᱦᱚᱲᱜᱮ ᱯᱨᱚᱪᱩᱨ ᱞᱮ ᱠᱚᱥᱴᱚᱜ ᱠᱟᱱᱟ ᱮᱠᱫᱚᱢ, ᱡᱚᱛᱚ ᱦᱚᱲᱜᱮ᱾ ᱟᱨ ᱠᱮᱢᱮᱨᱟ ᱢᱮᱱᱟᱜ ᱚᱵᱚᱥᱛᱷᱟ ᱢᱟᱛᱚ ᱮᱠᱫᱚᱢ ᱠᱷᱟᱨᱟᱯ, ᱩᱱᱤ ᱢᱟᱛᱚ ᱫᱟᱜ ᱨᱮ ᱵᱚᱞᱚ ᱠᱟᱛᱮ ᱦᱚᱸ ᱥᱩᱴ ᱞᱟᱜᱟᱣ ᱮ ᱠᱟᱱᱟ᱾ ᱟᱨ ᱱᱚᱰᱮ ᱤᱧᱟᱹᱜ ᱢᱮᱫᱦᱟ ᱯᱮ ᱧᱮᱞᱮᱫ ᱛᱤᱧᱟᱹ, ᱢᱟᱱᱮ ᱮᱛᱚᱴᱟ ᱵᱟᱡᱮ ᱧᱮᱞᱚᱜ ᱠᱟᱱ ᱛᱤᱧᱟᱹ, ᱪᱮᱫ ᱤᱧ ᱞᱟᱹᱭᱟ, ᱠᱤᱪᱷᱩ ᱵᱚᱞᱟᱨ ᱱᱮᱭ᱾ ᱯᱩᱨᱟᱹᱴᱟ ᱜᱮ ᱮᱠᱫᱚᱢ ᱟᱹᱰᱤ ᱵᱟᱡᱮ ᱢᱮᱫᱦᱟ ᱧᱮᱞᱚᱜ ᱠᱟᱱ ᱛᱤᱧᱟᱹ, ᱵᱤᱥᱮᱥ ᱠᱚᱨᱮ ᱵᱷᱨᱩ ᱦᱚᱛᱮᱡ ᱛᱮ ᱮᱠᱫᱚᱢ᱾ ᱵᱷᱨᱩ ᱡᱩᱫᱤ ᱟᱨ ᱠᱟᱹᱴᱤᱡ ᱱᱟᱱᱦᱟ, ᱢᱟᱱᱮ ᱯᱞᱟᱠ ᱠᱤᱭᱟᱹᱧ ᱦᱚᱭᱛᱳ, ᱛᱟᱦᱚᱞᱮ ᱠᱟᱹᱴᱤᱡ ᱵᱷᱟᱜᱮ ᱧᱚᱜ ᱦᱩᱭ ᱠᱚᱜ ᱠᱮᱭᱟ, ᱠᱤᱱᱛᱩ ᱛᱤᱥ ᱫᱚ ᱵᱟᱹᱧ ᱯᱞᱟᱠ ᱵᱟᱲᱟ ᱟᱠᱟᱫᱟ, ᱛᱚ ᱚᱱᱟ ᱛᱮ ᱱᱚᱣᱟ ᱚᱵᱚᱥᱛᱷᱟ ᱛᱤᱧ᱾ Hello, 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 hello. ᱤᱧ ᱫᱚ ᱟᱹᱰᱤ ᱠᱚᱥᱴᱚ ᱨᱮ ᱢᱤᱱᱟᱹᱧᱟ, ᱠᱟᱨᱚᱱ ᱯᱳᱭᱞᱳ ᱥᱩᱴᱤᱝ ᱛᱤᱧ ᱱᱚᱣᱟ ᱜᱮ, ᱛᱚ ᱟᱹᱰᱤ ᱫᱚᱢᱮ ᱠᱩᱥᱤᱧ ᱵᱩᱡᱽ ᱫᱟ᱾ ᱠᱩᱥᱤ ᱫᱚ ᱵᱟᱝ, ᱛᱤᱱᱟᱹᱜ ᱠᱚᱥᱴᱚᱧ ᱟᱹᱭᱠᱟᱹᱣ ᱫᱟ᱾ ᱟᱯᱮ ᱠᱚ ᱦᱚᱛᱮᱡ ᱛᱮ ᱱᱩᱱᱟᱹᱜ ᱞᱮ ᱠᱚᱥᱴᱚᱜ ᱠᱟᱱᱟ, ᱛᱚ ᱫᱟᱭᱟ ᱠᱟᱛᱮ ᱦᱟᱸᱜ ᱡᱟᱦᱟᱸ ᱡᱚᱠᱷᱚᱱ ᱨᱤᱞᱤᱡᱚᱜᱼᱟ, ᱰᱚᱜᱚᱨ ᱴᱩᱰᱩ ᱨᱟᱦᱟ ᱟᱲᱟᱝ ᱪᱮᱱᱮᱞ ᱨᱮ ᱠᱟᱹᱴᱤᱡ ᱧᱮᱞ ᱯᱮ, ᱨᱤᱞᱤᱡᱽ ᱯᱚᱨᱮ ᱟᱨᱠᱤ, ᱱᱤᱛᱚᱜ ᱢᱟᱛᱚ ᱵᱟᱯᱮ ᱧᱟᱢᱟ, ᱛᱚ ᱴᱷᱤᱠ ᱜᱮᱭᱟ᱾ ᱪᱟᱵᱟᱭᱮᱱᱟ᱾ ᱞᱟᱹᱭ ᱢᱮ ᱡᱟᱦᱟᱱᱟᱜ, ᱦᱳᱭ᱾ ᱟᱵᱮᱱ ᱜᱮ ᱞᱟᱹᱭ ᱵᱮᱱ᱾ ᱫᱟᱠᱟ ᱞᱤᱧ ᱡᱚᱢ ᱮᱫᱟ, ᱦᱟᱹᱠᱩ ᱩᱛᱩ ᱟᱨ ᱢᱤᱫᱴᱮᱡ ᱥᱚᱵᱽᱡᱤ, ᱪᱮᱫ ᱠᱚ ᱪᱚᱝ ᱢᱮᱱᱟᱜᱼᱟ, ᱵᱚᱨᱵᱚᱴᱤ ᱠᱚ᱾ ᱩᱱᱤ ᱛᱟᱞᱮ ᱟᱞᱮ ᱨᱮᱱ ᱪᱤᱞᱤ ᱠᱟᱱᱟᱭ? ᱤᱧ ᱫᱤᱫᱤ᱾ ᱫᱤᱫᱤ ᱫᱚ ᱵᱟᱝ, ᱢᱟᱥᱴᱟᱨ᱾ ᱢᱟᱥᱴᱟᱨ᱾ ᱢᱟᱪᱮᱛᱟᱹᱱᱤ᱾ ᱧᱮᱞᱚᱜ ᱠᱟᱱᱟ, ᱤᱧ ᱫᱚ ᱛᱮᱦᱮᱧ ᱫᱚ ᱟᱞᱚᱯᱮ ᱛᱩᱞᱟᱹᱣᱤᱧᱟ᱾ ᱢᱮᱠᱟᱯ ᱪᱷᱟᱲᱟ᱾ ᱟᱨ ᱩᱭ ᱦᱤᱨᱳ᱾ ᱪᱮᱦᱨᱟ ᱜᱮᱭᱟ᱾ ᱳᱭ᱾ ᱟᱫᱚ ᱠᱚᱭᱚᱜ ᱢᱮ ᱠᱟᱹᱴᱤᱡ ᱪᱚᱨᱚᱠ ᱧᱚᱜ᱾ ᱟᱢ ᱵᱟᱨ ᱠᱟᱛᱷᱟ ᱞᱟᱹᱭ ᱢᱮ᱾ ᱪᱮᱫᱠᱟᱢ ᱟᱹᱭᱠᱟᱹᱣ ᱫᱟ? ᱡᱚᱢ ᱪᱟᱵᱟ ᱠᱟᱛᱮᱧ ᱞᱟᱹᱭᱟ ᱱᱟᱜ ᱵᱟᱨ ᱠᱟᱛᱷᱟ᱾ ᱵᱟᱝ, ᱱᱤᱛᱚᱜ ᱜᱮ ᱞᱟᱹᱭ ᱢᱮ᱾ ᱵᱮᱥᱤ ᱫᱚ ᱤᱧᱟᱹᱜ ᱠᱷᱟᱭ ᱨᱮᱫᱚ ᱯᱚᱨᱮ ᱛᱤᱧ ᱞᱟᱹᱭᱟ, ᱫᱤᱫᱤᱭᱟᱜ ᱠᱷᱟᱭ ᱨᱮᱫᱚ ᱱᱤᱛᱚᱜ ᱜᱤᱧ ᱞᱟᱹᱭᱟ᱾ ᱚᱱᱠᱟ ᱵᱟᱝ ᱜᱟᱱᱚᱜᱼᱟ ᱱᱤᱛᱚᱜ ᱫᱚ᱾ ᱵᱟᱵᱟ ᱨᱮ᱾ ᱞᱟᱹᱭ ᱢᱮ᱾ ᱟᱨ ᱪᱮᱫ ᱠᱚᱢ ᱥᱮᱯᱮᱧ ᱡᱚᱝ ᱠᱟᱱᱟ? ᱡᱚᱦᱟᱨ ᱜᱮ ᱥᱟᱱᱟᱢ ᱠᱚ᱾ ᱥᱩᱴᱤᱝ ᱛᱮᱞᱮ ᱟᱹᱰᱤ ᱪᱮᱦᱨᱟ ᱮᱱᱮᱡ ᱠᱟᱱᱟ᱾ ᱚᱱᱟᱛᱮ ᱠᱟᱹᱴᱤᱡ ᱠᱩᱥᱤ ᱵᱩᱡᱷᱟᱹᱣ ᱯᱮ ᱱᱟᱦᱟᱜ, ᱧᱮᱞ ᱯᱮ ᱡᱚᱠᱷᱚᱱ ᱵᱷᱤᱰᱤᱭᱳ ᱩᱰᱩᱠᱚᱜᱼᱟ᱾ ᱟᱫᱚ ᱪᱮᱫ ᱨᱮᱪᱚᱝ ᱚᱰᱚᱠᱚᱜ ᱵᱷᱤᱰᱤᱭᱳ ᱫᱚ? ᱚ, ᱟᱨ ᱪᱮᱫ ᱨᱮ ᱩᱰᱩᱠᱚᱜᱼᱟ? ᱱᱚᱛᱮ ᱨᱮ ᱪᱮᱫ ᱨᱮ ᱩᱰᱩᱠᱚᱜᱼᱟ ᱞᱟᱹᱭ ᱯᱮ ᱠᱟᱱᱟ᱾ ᱰᱚᱜᱚᱨ ᱴᱩᱰᱩ ᱨᱟᱦᱟ ᱟᱲᱟᱝ, ᱥᱮ ᱪᱮᱫ? ᱪᱮᱫ ᱨᱮ? ᱚᱠᱟᱴᱟᱜ ᱪᱮᱱᱮᱞ ᱨᱮ ᱩᱰᱩᱠᱚᱜᱼᱟ ᱦᱤᱨᱳ, ᱚᱱᱟ ᱜᱮ ᱵᱟᱭ ᱵᱟᱲᱟᱭᱟ᱾ ᱦᱚᱸ, ᱰᱚᱜᱚᱨ ᱴᱩᱰᱩ ᱨᱟᱦᱟ ᱟᱲᱟᱝ ᱨᱮ ᱩᱰᱩᱠᱚᱜᱼᱟ᱾ ᱛᱚ ᱡᱟᱠ ᱜᱮ, ᱟᱹᱰᱤ ᱠᱷᱚᱱᱟᱜ ᱞᱮ ᱠᱷᱟᱴᱟᱣ ᱠᱟᱱᱟ, ᱛᱚ ᱡᱚᱢ ᱠᱟᱹᱴᱤᱡ ᱞᱮ ᱡᱚᱢ ᱫᱟᱞᱮ, ᱛᱚ ᱴᱷᱤᱠ ᱜᱮᱭᱟ, ᱛᱟᱦᱞᱮ ᱮᱠᱟᱞᱛᱮ ᱡᱚᱢ ᱯᱚᱨᱮ ᱧᱟᱯᱟᱢ ᱦᱩᱭᱩᱜᱼᱟ᱾ ᱪᱚᱞᱚ᱾ ᱫᱤᱫᱤ ᱢᱤᱫ ᱫᱷᱟᱣ ᱦᱟᱸᱰᱮᱭᱮᱫ ᱞᱮᱭᱟᱭ, ᱱᱟᱸᱰᱮᱭᱮᱫ ᱞᱮᱭᱟᱭ᱾ ᱱᱚᱣᱟ ᱫᱚ ᱟᱹᱰᱤ ᱥᱟᱵᱷᱟᱵᱤᱠ, ᱠᱟᱨᱚᱱ ᱢᱤᱫᱴᱮᱡ ᱛᱤᱸᱜᱩ ᱠᱟᱛᱮ ᱢᱟ ᱵᱷᱤᱰᱤᱭᱳ ᱥᱩᱴ ᱵᱟᱝ ᱜᱟᱱᱚᱜᱼᱟ᱾ ᱦᱮᱸ, ᱱᱤᱛᱚᱜ ᱠᱚᱥᱴᱚ ᱟᱹᱭᱠᱟᱹᱜ ᱠᱟᱱᱟ, ᱠᱤᱱᱛᱩ ᱨᱟᱹᱥᱠᱟᱹ ᱦᱚᱸ ᱟᱹᱰᱤ ᱡᱟᱹᱥᱛᱤ ᱟᱹᱭᱠᱟᱹᱜ ᱠᱟᱱᱟ᱾ ᱯᱚᱨᱚᱵᱚᱨᱛᱤ ᱠᱟᱞ ᱨᱮ ᱦᱚᱭᱛᱳ ᱟᱨᱚ ᱨᱟᱹᱥᱠᱟᱹ ᱟᱹᱭᱠᱟᱹᱜᱼᱟ, ᱡᱚᱠᱷᱚᱱ ᱟᱯᱮ ᱟᱹᱰᱤ ᱡᱟᱹᱥᱛᱤ ᱡᱟᱹᱥᱛᱤ ᱯᱮ ᱠᱩᱥᱤᱭᱟᱹᱧᱟ, ᱟᱹᱰᱤ ᱡᱟᱹᱥᱛᱤ ᱡᱟᱹᱥᱛᱤ ᱯᱮ ᱥᱟᱯᱳᱨᱴ ᱤᱧᱟ ᱯᱮ᱾ ᱛᱚ ᱮᱠᱪᱩᱭᱮᱞᱤ ᱪᱮᱫ ᱞᱟᱹᱭ ᱯᱮᱥᱮ, ᱟᱹᱞᱤᱧ ᱵᱟᱱᱟ ᱦᱚᱲ ᱞᱤᱧ ᱱᱟᱣᱟ ᱜᱮᱭᱟ ᱛᱚ ᱟᱯᱮᱭᱟᱜ ᱜᱚᱲᱚ ᱥᱚᱯᱚᱦᱚᱫ ᱥᱮ ᱟᱯᱮᱭᱟᱜ ᱟᱥᱤᱥ ᱟᱹᱰᱤ ᱛᱮᱫ ᱜᱮ ᱟᱹᱞᱤᱧ ᱫᱚᱨᱠᱟᱨ᱾ ᱟᱹᱞᱤᱧ ᱥᱩᱢᱩᱝ ᱫᱚ ᱵᱟᱝᱟ, ᱤᱧ ᱟᱨ ᱯᱨᱚᱫᱤᱯ ᱫᱟ ᱥᱩᱢᱩᱝ ᱫᱚ ᱵᱟᱝᱟ, ᱟᱹᱞᱤᱧ ᱱᱟᱣᱟ ᱜᱮ ᱦᱚᱛᱮᱡ ᱛᱮ ᱡᱮ ᱟᱯᱮᱭᱟᱜ ᱜᱚᱲᱚ ᱥᱚᱯᱚᱦᱚᱫ ᱟᱹᱰᱤ ᱡᱟᱹᱥᱛᱤ ᱞᱟᱜᱟᱜᱼᱟ, ᱚᱱᱠᱟᱱ ᱠᱟᱛᱷᱟ ᱫᱚ ᱵᱟᱝ᱾ ᱪᱮᱫ ᱠᱚ ᱞᱟᱹᱭᱟ, ᱟᱞᱮ ᱡᱚᱛᱚ ᱦᱚᱲ ᱜᱮ, ᱡᱚᱛᱚ ᱦᱚᱲᱟᱜ ᱜᱮ ᱱᱤᱛᱚᱜ ᱦᱚᱸ ᱱᱟᱣᱟ ᱜᱮ ᱨᱮᱦᱚᱸ ᱟᱯᱮᱭᱟᱜ ᱜᱚᱲᱚ ᱥᱚᱯᱚᱦᱚᱫ ᱫᱚᱨᱠᱟᱨᱚᱜ ᱠᱟᱱ ᱛᱟᱹᱞᱤᱧᱟ᱾ ᱟᱨ ᱯᱚᱨᱚᱵᱚᱨᱛᱤ ᱠᱟᱞ ᱨᱮ ᱡᱚᱠᱷᱚᱱ ᱞᱤᱧ ᱢᱟᱨᱮᱜ ᱟᱹᱞᱤᱧ, ᱩᱱ ᱦᱚᱸ ᱟᱯᱮᱭᱟᱜ ᱜᱚᱲᱚ ᱥᱚᱯᱚᱦᱚᱫ ᱜᱮ ᱟᱹᱰᱤ ᱡᱟᱹᱥᱛᱤ ᱫᱚᱨᱠᱟᱨ ᱛᱟᱹᱞᱤᱧ᱾ ᱟᱨ ᱥᱩᱫᱷᱩ ᱟᱹᱞᱤᱧ ᱮᱠᱞᱟ ᱫᱚ ᱵᱟᱝ, ᱱᱤᱛᱚᱜ ᱟᱞᱮ ᱡᱟᱦᱟᱸ ᱛᱤᱱᱟᱹᱜ ᱠᱟᱹᱢᱤ ᱨᱮᱞᱮ ᱟᱬᱜᱚ ᱟᱠᱟᱱᱟ, ᱡᱚᱛᱚ ᱦᱚᱲ ᱜᱮ, ᱡᱚᱛᱚ ᱦᱚᱲᱟᱜ ᱜᱮ ᱟᱯᱮᱭᱟᱜ ᱜᱚᱲᱚ ᱥᱚᱯᱚᱦᱚᱫ ᱪᱷᱟᱲᱟ ᱟᱞᱮ ᱫᱚ ᱪᱮᱫ ᱜᱮ ᱵᱟᱞᱮ ᱪᱤᱠᱟᱹ ᱠᱮᱭᱟ᱾ ᱛᱚ ᱚᱱᱟ ᱦᱚᱛᱮᱡ ᱛᱮᱧ ᱞᱟᱹᱭᱫᱟ, ᱡᱚᱛᱚ ᱦᱚᱲ ᱟᱥᱤᱥ ᱮᱢᱟ ᱞᱮᱯᱮ, ᱛᱷᱩᱢ ᱮᱢᱟ ᱞᱮᱯᱮ, ᱡᱟᱛᱮ ᱱᱚᱝᱠᱟ ᱜᱮ ᱟᱹᱰᱤ ᱢᱚᱡᱽ ᱢᱚᱡᱽ ᱞᱮ ᱠᱟᱹᱢᱤ ᱤᱫᱤ ᱫᱟᱲᱮᱭᱟᱜ ᱢᱟ ᱟᱨ ᱟᱹᱰᱤ ᱥᱟᱺᱜᱤᱧ ᱞᱮ ᱞᱟᱦᱟ ᱤᱫᱤ ᱫᱟᱲᱮᱭᱟᱜ ᱢᱟ᱾ ᱴᱷᱤᱠ ᱜᱮᱭᱟ, ᱪᱚᱞᱚ ᱛᱚᱵᱮ ᱟᱯᱮ ᱥᱟᱱᱟᱢ ᱠᱚᱜᱮ ᱟᱞᱮᱭᱟᱜ ᱥᱟᱶ ᱨᱮ ᱛᱟᱦᱮᱱ ᱯᱮ᱾ ᱟᱯᱮ ᱜᱚᱞᱯᱚ ᱮᱦᱚᱵ ᱯᱮ ᱥᱮ, ᱜᱚᱞᱯᱚᱭ ᱯᱮ ᱥᱮ, ᱚᱠᱚᱭ ᱦᱚᱸ ᱵᱟᱹᱱᱩᱜ ᱠᱚᱣᱟ, ᱪᱮᱫ ᱦᱚᱸ ᱵᱟᱠᱚ ᱢᱮᱛᱟ ᱯᱮᱭᱟ᱾ ᱦᱮᱸ᱾ ᱵᱚᱨᱚ ᱦᱟᱴ ᱵᱚᱱ ᱪᱟᱞᱟᱜᱼᱟ, ᱥᱩᱠᱨᱤ ᱡᱤᱞ ᱡᱚᱢ᱾ ᱵᱚᱨᱚ ᱦᱟᱴ ᱵᱚᱱ ᱪᱟᱞᱟᱜᱼᱟ, ᱥᱩᱠᱨᱤ ᱡᱤᱞ ᱡᱚᱢ᱾ ᱥᱩᱠᱨᱤ ᱠᱚ ᱜᱮᱫ ᱟᱠᱟᱫ ᱠᱚᱫᱚ ᱦᱟᱛᱟᱣ ᱟᱹᱜᱩ᱾ ᱛᱚ ᱛᱮᱦᱮᱧ ᱞᱮᱠᱟ ᱫᱚ ᱥᱩᱴᱤᱝ ᱰᱟᱱ᱾ ᱟᱨ ᱟᱞᱮ ᱠᱷᱚᱱᱟᱜ ᱥᱩᱨ ᱜᱮᱭᱟ, 2 ᱠᱤᱞᱳᱢᱤᱴᱟᱨ ᱜᱟᱱ ᱦᱩᱭᱩᱜᱼᱟ, ᱢᱟᱱᱮ ᱡᱟᱦᱟᱸ ᱨᱮ ᱟᱞᱮ ᱞᱮ ᱠᱚᱨᱟᱣ ᱫᱟᱞᱮ᱾ ᱛᱚ ᱚᱱᱟ ᱦᱚᱛᱮᱡ ᱛᱮ ᱢᱤᱫᱴᱮᱱ ᱜᱮ ᱜᱟᱹᱰᱤ ᱞᱮ ᱟᱹᱜᱩ ᱠᱟᱫᱟ᱾ ᱛᱚ ᱢᱟ ᱛᱟᱠᱚ ᱠᱚ ᱦᱮᱡ ᱠᱟᱱ ᱛᱟᱦᱮᱸᱫ ᱫᱟᱠᱟ ᱟᱹᱜᱩ ᱦᱚᱴᱚ᱾ ᱛᱚ ᱱᱤᱛᱚᱜ ᱩᱱᱠᱩ ᱢᱟ ᱛᱟᱠᱚ ᱠᱚ ᱪᱟᱞᱟᱜ ᱟᱠᱚ, ᱩᱱᱤ ᱢᱟ ᱟᱨ ᱱᱩᱭ ᱢᱟᱛᱚ ᱛᱟᱞᱟᱠᱤ ᱫᱚ, ᱛᱟᱞᱟᱠᱤ ᱫᱚ ᱵᱟᱯᱮ ᱧᱮᱞ ᱵᱟᱲᱟ ᱠᱟᱫᱮᱭᱟ, ᱡᱟᱦᱟᱸᱭ ᱫᱟᱜ ᱧᱩᱭ ᱫᱚ, ᱩᱱᱤ ᱫᱚ ᱤᱧ ᱛᱟᱞᱟ ᱠᱟᱠᱤ ᱠᱟᱱᱟᱭ, ᱮᱠᱫᱚᱢ ᱱᱤᱡᱮᱨ ᱛᱟᱞᱟ ᱠᱟᱠᱤ ᱟᱨᱠᱤ᱾ ᱵᱟᱛᱟ᱾ ᱳᱭ, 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 ᱳᱭᱴᱟᱜ᱾ ᱤᱧ ᱛᱟᱞᱟ ᱠᱟᱠᱤ ᱩᱱᱤ ᱫᱚ᱾ ᱛᱚ ᱱᱤᱛᱚᱜ ᱢᱟ ᱛᱟᱠᱚ ᱠᱚ ᱪᱟᱞᱟᱜ ᱟᱠᱚ, ᱟᱞᱮ ᱫᱚ ᱱᱚᱰᱮ ᱜᱮᱞᱮ ᱛᱟᱦᱮᱸ ᱦᱟᱛᱟᱲᱚᱜᱼᱟ ᱞᱮ᱾ ᱟᱨ ᱯᱚᱨᱮᱛᱮ ᱜᱟᱹᱰᱤ ᱟᱨ ᱢᱤᱫ ᱫᱷᱟᱣ ᱦᱤᱡᱩᱜᱼᱟ ᱦᱟᱸᱜ᱾ ᱵᱮᱥᱤ ᱴᱟᱭᱤᱢ ᱫᱚ ᱵᱟᱝ ᱞᱟᱜᱟᱜᱼᱟ, ᱳᱭ 2 ᱢᱤᱱᱤᱴ ᱜᱟᱱ ᱞᱟᱜᱟᱜᱼᱟ᱾ ᱪᱷᱤ! ᱟᱨ ᱱᱚᱜᱼᱚ ᱱᱟ ᱫᱷᱟᱨᱮ ᱛᱮᱫᱚ ᱯᱷᱳᱴᱳ ᱥᱩᱴ ᱪᱟᱞᱟᱜ ᱠᱟᱱᱟ ᱮᱠᱫᱚᱢ᱾ ᱟᱹᱰᱤ ᱢᱚᱡᱽ᱾ ᱱᱚᱜᱼᱚᱭ᱾ ᱱᱚᱜᱼᱚᱭ ᱛᱚᱨᱟ᱾ ᱢᱚᱰᱮᱞ᱾ ᱢᱚᱰᱮᱞ᱾ ᱟᱨ ᱳᱭ ᱛᱚᱨᱟ ᱠᱮᱢᱮᱨᱟᱢᱮᱱ ᱥᱟᱸᱜᱟᱛ᱾ ᱠᱮᱢᱮᱨᱟ᱾ ᱦᱮᱸ, ᱟᱨ ᱛᱮᱦᱮᱧ ᱥᱟᱨᱟ ᱫᱤᱱᱚᱢᱟᱱ ᱡᱟᱦᱟᱸ ᱛᱤᱱᱟᱹᱜ ᱵᱷᱤᱰᱤᱭᱳ ᱢᱟᱱᱮ ᱠᱚᱨᱟᱣ ᱠᱟᱹᱫᱟᱹᱧ, ᱡᱚᱛᱚ ᱱᱩᱭ ᱜᱮ ᱠᱚᱨᱟᱣ ᱟᱠᱟᱫ ᱛᱤᱧᱟᱭ, ᱤᱧ ᱫᱟᱫᱟ, ᱚᱢᱤᱛ ᱫᱟ, ᱤᱧ ᱨᱮᱱ ᱢᱤᱫᱴᱮᱱ ᱟᱹᱰᱤ ᱯᱷᱮᱵᱟᱨᱮᱴ ᱫᱟᱫᱟ᱾ ᱤᱧ ᱡᱚᱠᱷᱚᱱ ᱠᱷᱩᱵ ᱢᱚᱱ ᱠᱷᱟᱨᱟᱯ ᱤᱧ ᱟᱹᱭᱠᱟᱹᱣᱟ, ᱱᱩᱭᱤᱧ ᱯᱷᱳᱱ ᱟᱭᱟ᱾ ᱮᱢᱚᱱ ᱠᱤ ᱤᱧ ᱡᱩᱫᱤ 12ᱴᱟ 1ᱴᱟ ᱦᱚᱸ ᱤᱧ ᱡᱩᱫᱤ ᱠᱷᱩᱵ ᱢᱚᱱ ᱠᱷᱟᱨᱟᱯ ᱤᱧ ᱟᱹᱭᱠᱟᱹᱣᱟ ᱥᱮ ᱨᱚᱲ ᱥᱟᱱᱟᱧᱟ ᱠᱤᱝᱵᱟ ᱵᱷᱟᱜᱮ ᱵᱟᱹᱧ ᱵᱩᱡᱟ, ᱯᱷᱳᱱ ᱟᱭᱟᱹᱧ ᱱᱩᱭ᱾ ᱥᱚᱵ ᱥᱚᱢᱚᱭ ᱮᱱᱤ ᱴᱟᱭᱤᱢ ᱤᱧ ᱞᱟᱹᱜᱤᱫ ᱯᱷᱨᱤ᱾ ᱡᱩᱫᱤ ᱵᱮᱥᱛᱚᱭ ᱛᱟᱦᱮᱱ ᱜᱮᱭᱟ, ᱛᱚᱵᱩᱣᱳ ᱡᱟᱦᱟᱸᱭ ᱥᱟᱞᱟᱜ ᱜᱮ ᱜᱚᱞᱯᱷᱚ, ᱯᱷᱳᱱ ᱫᱚᱦᱚ ᱦᱚᱴᱚ ᱠᱟᱛᱮ ᱤᱧ ᱥᱟᱞᱟᱜ ᱜᱚᱞᱯᱷᱚᱭᱟ᱾ 2 ᱢᱤᱱᱤᱴ ᱦᱳᱠ, 10 ᱢᱤᱱᱤᱴ ᱦᱳᱠ, 1 ᱜᱷᱚᱱᱴᱟ ᱦᱳᱠ, ᱤᱧ ᱡᱚᱛᱚ ᱠᱷᱚᱱ ᱫᱚᱦᱚ ᱵᱟᱹᱧ ᱞᱟᱹᱭᱟ, ᱛᱚᱛᱚ ᱠᱷᱚᱱ ᱟᱡ ᱫᱚᱦᱚ ᱵᱟᱭ ᱞᱟᱹᱭᱟ᱾ ᱛᱚ ᱚᱱᱟᱛᱮ ᱱᱩᱭ ᱫᱚ ᱟᱹᱰᱤ, ᱢᱟᱱᱮ, ᱤᱧ ᱨᱮᱱ ᱟᱹᱰᱤ ᱯᱷᱮᱵᱟᱨᱮᱴ ᱫᱟᱫᱟ ᱠᱟᱱ ᱛᱤᱧᱟᱭ᱾ ᱟᱨ ᱟᱡ ᱨᱮᱱ ᱟᱹᱰᱤ ᱢᱤᱫᱴᱮᱱ, ᱪᱮᱫ ᱤᱧ ᱞᱟᱹᱭᱟ, ᱠᱞᱳᱡᱽ ᱵᱚᱱ ᱠᱟᱹᱱᱟᱹᱧ ᱮᱠᱫᱚᱢ᱾ ᱯᱨᱚᱪᱩᱨ ᱤᱧᱟᱹᱜ ᱡᱚᱛᱱᱚᱭ ᱦᱟᱛᱟᱣ ᱛᱤᱧᱟᱹ, ᱟᱭᱟᱜ ᱦᱚᱸ ᱯᱨᱚᱪᱩᱨ ᱡᱚᱛᱱᱚᱭ ᱦᱟᱛᱟᱣ ᱛᱟᱭᱤᱧ᱾ ᱠᱤᱱᱛᱩ ᱟᱨ ᱱᱤᱭᱟᱹ ᱵᱟᱨ ᱫᱚ ᱠᱟᱹᱴᱤᱡ ᱵᱟᱹᱲᱤᱡ ᱠᱟᱱᱟᱭ, ᱢᱟᱱᱮ ᱨᱩᱣᱟᱹ ᱧᱟᱢ ᱠᱟᱫᱮᱭᱟ, ᱠᱟᱹᱴᱤᱡ ᱚᱥᱩᱥᱛᱷᱚ ᱜᱮᱭᱟᱭ᱾ ᱛᱚᱵᱩ ᱤᱧ ᱟᱨ ᱫᱤᱫᱤ ᱞᱤᱧ ᱢᱮᱛᱟ ᱫᱮᱭᱟ ᱦᱮᱡ, ᱛᱚ ᱦᱮᱡ ᱜᱚᱫ ᱱᱟᱭ᱾ ᱛᱚ thank you. Welcome, welcome. Love you too. ᱛᱚ ᱴᱷᱤᱠ ᱜᱮᱭᱟ, ᱟᱨ ᱪᱮᱫ ᱛᱟᱦᱚᱞᱮ, ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱮᱱᱰ ᱮᱫᱟ, ᱠᱟᱨᱚᱱ ᱮᱢᱱᱤ ᱛᱮᱜᱮ ᱮᱰᱤᱴ ᱠᱚ ᱦᱟᱸᱜ ᱟᱹᱰᱤ ᱥᱚᱢᱚᱥᱥᱟᱧ ᱟᱹᱭᱠᱟᱹᱣ ᱮᱫᱟ ᱠᱚᱴᱟ ᱫᱤᱱ ᱫᱷᱚᱨᱮ, ᱢᱟᱱᱮ ᱫᱚᱢᱮ ᱞᱟᱸᱜᱟ ᱜᱤᱧ ᱟᱹᱭᱠᱟᱹᱣ ᱮᱫᱟ, ᱛᱚ ᱵᱟᱹᱧ ᱫᱟᱲᱮᱭᱟᱜ ᱠᱟᱱᱟ᱾ ᱛᱚ ᱪᱚᱞᱚ ᱛᱟᱦᱚᱞᱮ, ᱦᱮᱸ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱮᱱᱰ ᱮᱫᱟ, ᱱᱚᱰᱮ ᱜᱤᱧ ᱢᱩᱪᱟᱹᱫ ᱮᱫᱟ᱾ ᱡᱚᱛᱚ ᱦᱚᱲ ᱱᱟᱯᱟᱭ ᱛᱮ ᱛᱟᱦᱮᱱ ᱯᱮ ᱟᱨ ᱡᱚᱛᱚ ᱟᱥᱤᱥ ᱤᱢᱟᱹᱧ ᱯᱮ, ᱡᱟᱛᱮ ᱡᱟᱦᱟᱸ ᱞᱮᱠᱟ ᱠᱟᱛᱮ ᱤᱧ, ᱢᱟᱱᱮ, ᱯᱷᱟᱥᱴ ᱥᱩᱴᱤᱝ ᱤᱧ ᱮᱦᱚᱵ ᱠᱟᱫᱟ, ᱱᱚᱝᱠᱟ ᱠᱟᱛᱮ ᱜᱮ ᱡᱮᱢᱚᱱ ᱱᱚᱣᱟ ᱥᱩᱴᱤᱝ ᱯᱩᱨᱟᱹᱣ ᱫᱟᱲᱮᱭᱟᱜ ᱢᱟᱹᱧ ᱟᱨ ᱯᱚᱨᱮ ᱛᱮᱦᱚᱸ ᱟᱨᱚ ᱟᱯᱮ ᱠᱚ ᱞᱟᱹᱜᱤᱫ ᱟᱹᱰᱤ, ᱢᱟᱱᱮ, ᱢᱚᱡᱽ ᱢᱚᱡᱽ ᱵᱷᱤᱰᱤᱭᱳ ᱟᱯᱮ ᱠᱚ ᱛᱟᱞᱟᱛᱤᱧ, ᱢᱟᱱᱮ, ᱟᱹᱜᱩ ᱫᱟᱲᱮᱭᱟᱜ ᱢᱟ᱾ ᱛᱚ ᱴᱷᱤᱠ ᱜᱮᱭᱟ ᱛᱟᱦᱚᱞᱮ, ᱢᱟ ᱢᱩᱪᱟᱹᱫ ᱨᱮ ᱟᱨ ᱢᱤᱫ ᱫᱷᱟᱣ ᱡᱚᱛᱚ ᱦᱚᱲ ᱜᱮ ᱡᱚᱦᱟᱨ ᱟᱨ ᱴᱟᱴᱟ᱾